ᱵᱷᱟᱜᱮ ᱥᱚᱝᱵᱟᱫ ᱢᱟᱛᱷᱟᱭᱮ ᱚᱞ ᱟᱠᱟᱫ ᱞᱮᱠᱟ᱾ ᱡᱤᱥᱩ ᱢᱟᱹᱥᱤ ᱨᱮᱱ ᱦᱟᱯᱲᱟᱢ ᱠᱚ᱾ ᱟᱵᱨᱟᱦᱟᱢ ᱦᱚᱯᱚᱱ ᱫᱟᱹᱣᱩᱫ ᱨᱮᱱ ᱦᱚᱯᱚᱱ ᱡᱤᱥᱩ ᱢᱟᱹᱥᱤ ᱨᱮᱭᱟᱜ ᱵᱚᱸᱥ ᱵᱩᱫᱟᱹ ᱯᱩᱛᱷᱤ᱾ ᱟᱵᱨᱟᱦᱟᱢ ᱫᱚ ᱤᱥᱟᱦᱟᱠ ᱡᱚᱱᱚᱢᱮ ᱮᱢᱟᱫᱮᱭᱟ, ᱤᱥᱟᱦᱟᱠ ᱫᱚ ᱡᱟᱠᱚᱵ ᱡᱚᱱᱚᱢᱮ ᱮᱢᱟᱫᱮᱭᱟ, ᱡᱟᱠᱚᱵ ᱫᱚ ᱡᱤᱦᱩᱫᱟ ᱡᱚᱱᱚᱢᱮ ᱮᱢᱟᱫᱮᱭᱟ ᱟᱨ ᱩᱱᱤ ᱨᱮᱱ ᱵᱚᱭᱦᱟ ᱠᱚ᱾ ᱡᱤᱦᱩᱫᱟ ᱫᱚ ᱯᱟᱨᱚᱥ ᱡᱚᱱᱚᱢᱮ ᱮᱢᱟᱫᱮᱭᱟ ᱟᱨ ᱥᱟᱨᱟ ᱦᱚᱸ ᱛᱷᱟᱢᱟᱨ ᱦᱚᱛᱮᱛᱮ᱾ ᱯᱟᱨᱚᱥ ᱫᱚ ᱦᱮᱥᱨᱚᱢ ᱡᱚᱱᱚᱢᱮ ᱮᱢᱟᱫᱮᱭᱟ, ᱦᱮᱥᱨᱚᱢ ᱫᱚ ᱟᱨᱟᱢ ᱡᱚᱱᱚᱢᱮ ᱮᱢᱟᱫᱮᱭᱟ, ᱟᱨᱟᱢ ᱫᱚ ᱟᱢᱤᱱᱟᱫᱚᱵ ᱡᱚᱱᱚᱢᱮ ᱮᱢᱟᱫᱮᱭᱟ, ᱟᱢᱤᱱᱟᱫᱚᱵ ᱫᱚ ᱱᱟᱦᱟᱥᱚᱱ ᱡᱚᱱᱚᱢᱮ ᱮᱢᱟᱫᱮᱭᱟ, ᱱᱟᱦᱟᱥᱚᱱ ᱫᱚ ᱥᱚᱞᱢᱚᱱ ᱡᱚᱱᱚᱢᱮ ᱮᱢᱟᱫᱮᱭᱟ, ᱥᱚᱞᱚᱢᱚᱱ ᱫᱚ ᱵᱳᱟᱥ ᱡᱚᱱᱚᱢᱮ ᱮᱢᱟᱫᱮᱭᱟ ᱨᱟᱦᱟᱵ ᱦᱚᱛᱮᱛᱮ᱾ ᱵᱳᱟᱥ ᱫᱚ ᱚᱵᱮᱫ ᱡᱚᱱᱚᱢᱮ ᱮᱢᱟᱫᱮᱭᱟ ᱨᱩᱛ ᱦᱚᱛᱮᱛᱮ᱾ ᱚᱵᱮᱫ ᱫᱚ ᱡᱮᱥᱟᱭ ᱡᱚᱱᱚᱢᱮ ᱮᱢᱟᱫᱮᱭᱟ᱾ ᱡᱮᱥᱟᱭ ᱫᱚ ᱫᱟᱹᱣᱩᱫ ᱨᱟᱡᱽ ᱡᱚᱱᱚᱢᱮ ᱮᱢᱟᱫᱮᱭᱟ᱾ ᱫᱟᱹᱣᱩᱫ ᱫᱚ ᱥᱚᱞᱚᱢᱚᱱ ᱡᱚᱱᱚᱢᱮ ᱮᱢᱟᱫᱮᱭᱟ ᱩᱲᱤᱭᱟᱹ ᱨᱤᱱᱤᱡ ᱦᱚᱛᱮᱛᱮ᱾ ᱥᱚᱞᱚᱢᱚᱱ ᱫᱚ ᱨᱮᱦᱚᱵᱳᱣᱟᱢ ᱡᱚᱱᱚᱢᱮ ᱮᱢᱟᱫᱮᱭᱟ᱾ ᱨᱮᱦᱚᱵᱳᱣᱟᱢ ᱫᱚ ᱟᱹᱵᱤᱭᱟᱹ ᱡᱚᱱᱚᱢᱮ ᱮᱢᱟᱫᱮᱭᱟ᱾ ᱟᱹᱵᱤᱭᱟᱹ ᱫᱚ ᱟᱥᱟᱯ ᱡᱚᱱᱚᱢᱮ ᱮᱢᱟᱫᱮᱭᱟ᱾ ᱟᱥᱟᱯ ᱫᱚ ᱡᱳᱥᱟᱯᱷᱟᱛ ᱡᱚᱱᱚᱢᱮ ᱮᱢᱟᱫᱮᱭᱟ᱾ ᱡᱳᱥᱟᱯᱷᱟᱛ ᱫᱚ ᱡᱳᱨᱟᱢ ᱡᱚᱱᱚᱢᱮ ᱮᱢᱟᱫᱮᱭᱟ᱾ ᱡᱳᱨᱟᱢ ᱫᱚ ᱩᱥᱤᱭᱟᱹ ᱡᱚᱱᱚᱢᱮ ᱮᱢᱟᱫᱮᱭᱟ᱾ ᱩᱥᱤᱭᱟᱹ ᱫᱚ ᱡᱚᱛᱷᱟᱢ ᱡᱚᱱᱚᱢᱮ ᱮᱢᱟᱫᱮᱭᱟ᱾ ᱡᱚᱛᱷᱟᱢ ᱫᱚ ᱟᱦᱟᱥ ᱡᱚᱱᱚᱢᱮ ᱮᱢᱟᱫᱮᱭᱟ᱾ ᱟᱦᱟᱥ ᱫᱚ ᱦᱤᱥᱠᱤᱭᱟᱹ ᱡᱚᱱᱚᱢᱮ ᱮᱢᱟᱫᱮᱭᱟ᱾ ᱦᱤᱥᱠᱤᱭᱟᱹ ᱫᱚ ᱢᱟᱱᱟᱥᱮ ᱡᱚᱱᱚᱢᱮ ᱮᱢᱟᱫᱮᱭᱟ᱾ ᱢᱟᱱᱟᱥᱮ ᱫᱚ ᱟᱢᱚᱥ ᱡᱚᱱᱚᱢᱮ ᱮᱢᱟᱫᱮᱭᱟ᱾ ᱟᱢᱚᱥ ᱫᱚ ᱡᱳᱥᱤᱭᱟ ᱡᱚᱱᱚᱢᱮ ᱮᱢᱟᱫᱮᱭᱟ᱾ ᱡᱳᱥᱤᱭᱟ ᱫᱚ ᱡᱮᱠᱷᱚᱱᱤᱭᱟᱹ ᱡᱚᱱᱚᱢᱮ ᱮᱢᱟᱫᱮᱭᱟ ᱟᱨ ᱩᱱᱤ ᱨᱮᱱ ᱵᱚᱭᱦᱟ ᱠᱚ᱾ ᱵᱟᱵᱮᱞ ᱛᱮ ᱪᱟᱞᱚᱱ ᱠᱚ ᱡᱚᱠᱷᱮᱡ᱾ ᱵᱟᱵᱮᱞ ᱛᱮ ᱪᱟᱞᱚᱱ ᱠᱚ ᱛᱟᱭᱚᱢ ᱡᱮᱠᱷᱚᱱᱤᱭᱟᱹ ᱫᱚ ᱥᱤᱭᱟᱞᱛᱤᱭᱮᱞ ᱡᱚᱱᱚᱢᱮ ᱮᱢᱟᱫᱮᱭᱟ᱾ ᱥᱤᱭᱟᱞᱛᱤᱭᱮᱞ ᱫᱚ ᱥᱤᱨᱩᱵᱟᱵᱮᱞ ᱡᱚᱱᱚᱢᱮ ᱮᱢᱟᱫᱮᱭᱟ᱾ ᱥᱤᱨᱩᱵᱟᱵᱮᱞ ᱫᱚ ᱟᱵᱤᱦᱩᱫ ᱡᱚᱱᱚᱢᱮ ᱮᱢᱟᱫᱮᱭᱟ᱾ ᱟᱵᱤᱦᱩᱫ ᱫᱚ ᱤᱞᱤᱭᱟᱹᱠᱤᱢ ᱡᱚᱱᱚᱢᱮ ᱮᱢᱟᱫᱮᱭᱟ᱾ ᱤᱞᱤᱭᱟᱹᱠᱤᱢ ᱫᱚ ᱟᱥᱚᱨ ᱡᱚᱱᱚᱢᱮ ᱮᱢᱟᱫᱮᱭᱟ᱾ ᱟᱥᱚᱨ ᱫᱚ ᱥᱟᱫᱚᱠ ᱡᱚᱱᱚᱢᱮ ᱮᱢᱟᱫᱮᱭᱟ᱾ ᱥᱟᱫᱚᱠ ᱫᱚ ᱟᱹᱠᱷᱤᱢ ᱡᱚᱱᱚᱢᱮ ᱮᱢᱟᱫᱮᱭᱟ, ᱟᱹᱠᱷᱤᱢ ᱫᱚ ᱤᱞᱤᱦᱩᱫ ᱡᱚᱱᱚᱢᱮ ᱮᱢᱟᱫᱮᱭᱟ, ᱤᱞᱤᱦᱩᱫ ᱫᱚ ᱤᱞᱤᱭᱟᱥᱟᱨ ᱡᱚᱱᱚᱢᱮ ᱮᱢᱟᱫᱮᱭᱟ, ᱤᱞᱤᱭᱟᱥᱟᱨ ᱫᱚ ᱢᱟᱛᱷᱟᱱ ᱡᱚᱱᱚᱢᱮ ᱮᱢᱟᱫᱮᱭᱟ, ᱢᱟᱛᱷᱟᱱ ᱫᱚ ᱡᱟᱠᱚᱵ ᱡᱚᱱᱚᱢᱮ ᱮᱢᱟᱫᱮᱭᱟ, ᱡᱟᱠᱚᱵ ᱫᱚ ᱢᱟᱹᱨᱤᱭᱟᱹᱢ ᱨᱮᱱ ᱡᱟᱶᱟᱭ ᱡᱳᱥᱮᱯ ᱡᱚᱱᱚᱢᱮ ᱮᱢᱟᱫᱮᱭᱟ, ᱟᱨ ᱩᱱᱤ ᱢᱟᱹᱨᱤᱭᱟᱹᱢ ᱠᱷᱚᱱ ᱢᱟᱹᱥᱤ ᱠᱚ ᱢᱮᱛᱟᱭ ᱡᱤᱥᱩᱭ ᱡᱟᱱᱟᱢ ᱞᱮᱱᱟ᱾ ᱟᱫᱚ ᱱᱚᱝᱠᱟᱛᱮ ᱟᱵᱨᱟᱦᱟᱢ ᱠᱷᱚᱱ ᱫᱟᱹᱣᱩᱫ ᱦᱟᱹᱵᱤᱡ ᱡᱚᱛᱚ ᱯᱤᱲᱦᱤ ᱫᱚ 14 ᱯᱤᱲᱦᱤ, ᱟᱨ ᱫᱟᱹᱣᱩᱫ ᱠᱷᱚᱱ ᱵᱟᱵᱮᱞ ᱛᱮ ᱪᱟᱞᱚᱱ ᱠᱚ ᱦᱟᱹᱵᱤᱡ ᱫᱚ 14 ᱯᱤᱲᱦᱤ, ᱟᱨ ᱵᱟᱵᱮᱞ ᱛᱮ ᱪᱟᱞᱚᱱ ᱠᱚ ᱠᱷᱚᱱ ᱢᱟᱹᱥᱤ ᱦᱟᱹᱵᱤᱡ ᱫᱚ 14 ᱯᱤᱲᱦᱤ ᱜᱮ᱾ ᱡᱤᱥᱩ ᱢᱟᱹᱥᱤᱭᱟᱜ ᱡᱟᱱᱟᱢᱚᱜ᱾ ᱡᱤᱥᱩ ᱢᱟᱹᱥᱤᱭᱟᱜ ᱡᱚᱱᱚᱢ ᱫᱚ ᱱᱚᱝᱠᱟ ᱞᱮᱠᱟ ᱦᱩᱭᱮᱱᱟ᱾ ᱩᱱᱤ ᱨᱮᱱ ᱮᱸᱜᱟᱛ ᱢᱟᱹᱨᱤᱭᱟᱹᱢ ᱫᱚ ᱡᱳᱥᱮᱯ ᱛᱩᱞᱩᱡ ᱮ ᱦᱚᱨᱚᱜ ᱪᱤᱠᱷᱱᱟᱹᱣ ᱟᱠᱟᱱ ᱛᱟᱦᱮᱸ ᱠᱟᱱ ᱨᱮ, ᱟᱹᱣᱨᱤ ᱠᱤᱱ ᱢᱤᱫ ᱴᱷᱮᱱᱚᱜ ᱨᱮᱜᱮ ᱥᱚᱱᱚᱛ ᱡᱤᱣ ᱦᱚᱛᱮᱛᱮ ᱦᱚᱲᱢᱚ ᱨᱮ ᱢᱮᱱᱟᱜ ᱛᱟᱭᱟ ᱢᱮᱱᱛᱮᱭᱮ ᱩᱨᱩᱢᱮᱱᱟ᱾ ᱩᱱᱤ ᱨᱮᱱ ᱡᱟᱶᱟᱭ ᱡᱳᱥᱮᱯ ᱫᱚ ᱫᱷᱚᱨᱚᱢ ᱦᱚᱲᱮ ᱛᱟᱦᱮᱸ ᱠᱟᱱᱛᱮ ᱟᱨ ᱫᱩᱥᱤᱠᱟᱭ ᱵᱟᱭ ᱠᱩᱥᱤ ᱞᱮᱱᱛᱮ ᱵᱷᱚᱨᱢᱮ ᱵᱷᱚᱨᱢᱮ ᱛᱮ ᱵᱟᱹᱜᱤᱭᱮ ᱢᱮᱱᱣᱟᱱᱟ᱾ ᱢᱮᱱᱠᱷᱟᱱ ᱱᱚᱣᱟ ᱠᱚᱭ ᱵᱩᱫᱤᱥ ᱡᱚᱝ ᱠᱟᱱ ᱛᱟᱦᱮᱸ ᱠᱟᱱ ᱨᱮ, ᱧᱮᱞ ᱯᱮ, ᱯᱨᱚᱵᱷᱩ ᱨᱮᱱ ᱢᱤᱫᱴᱮᱱ ᱫᱩᱛ ᱠᱩᱠᱢᱩ ᱛᱮ ᱩᱱᱤ ᱴᱷᱮᱱ ᱧᱮᱞ ᱚᱪᱚᱭᱮᱱ ᱛᱮᱭᱮ ᱢᱮᱛᱟᱫᱮᱭᱟ, ᱮ ᱡᱳᱥᱮᱯ, ᱫᱟᱹᱣᱩᱫ ᱨᱮᱱ ᱦᱚᱯᱚᱱ, ᱟᱢ ᱨᱮᱱ ᱵᱟᱹᱦᱩ ᱢᱟᱹᱨᱤᱭᱟᱹᱢ ᱦᱟᱛᱟᱣᱤ ᱛᱮᱫᱚ ᱟᱞᱚᱢ ᱵᱚᱛᱚᱨᱚᱜᱼᱟ᱾ ᱮᱱᱛᱮ ᱩᱱᱤ ᱨᱮ ᱦᱩᱭ ᱟᱠᱟᱱᱟᱜ ᱫᱚ ᱥᱚᱱᱚᱛ ᱡᱤᱣ ᱦᱚᱛᱮᱛᱮ ᱭᱟᱜ ᱠᱟᱱᱟ᱾ ᱩᱱᱤ ᱫᱚ ᱢᱤᱫᱴᱮᱱ ᱠᱚᱲᱟ ᱜᱤᱫᱽᱨᱟᱹᱭ ᱡᱟᱱᱟᱢᱮᱭᱟ, ᱩᱱᱤᱭᱟᱜ ᱧᱩᱛᱩᱢ ᱫᱚ ᱡᱤᱥᱩᱢ ᱫᱚᱦᱚᱭ ᱛᱟᱭᱟ᱾ ᱮᱱᱛᱮ ᱩᱱᱤ ᱫᱚ ᱟᱡ ᱨᱮᱱ ᱦᱚᱲ ᱠᱚ ᱟᱠᱚᱣᱟᱜ ᱠᱟᱹᱭ ᱠᱚ ᱠᱷᱚᱱᱮ ᱵᱟᱧᱪᱟᱣ ᱠᱚᱣᱟ᱾ ᱱᱚᱣᱟ ᱠᱚ ᱡᱚᱛᱚ ᱫᱚ ᱦᱩᱭ ᱟᱠᱟᱱᱟ ᱡᱮᱢᱚᱱ ᱱᱟᱹᱵᱤ ᱢᱚᱪᱟᱛᱮ ᱯᱨᱚᱵᱷᱩᱭ ᱨᱚᱲ ᱞᱮᱫᱼᱟ ᱯᱩᱨᱟᱹᱣ᱾ ᱚᱱᱮᱭᱮ ᱢᱮᱱ ᱞᱮᱫ, ᱧᱮᱞ ᱯᱮ, ᱠᱩᱸᱣᱟᱨᱤᱭᱤᱡ ᱫᱚᱭ ᱵᱷᱟᱹᱲᱛᱤ ᱦᱚᱲᱢᱚᱜᱼᱟ ᱟᱨ ᱢᱤᱫᱴᱮᱱ ᱠᱚᱲᱟ ᱜᱤᱫᱽᱨᱟᱹᱭ ᱡᱟᱱᱟᱢᱮᱭᱟ, ᱟᱨ ᱩᱱᱤᱭᱟᱜ ᱧᱩᱛᱩᱢ ᱫᱚ ᱤᱢᱢᱟᱱᱩᱭᱮᱞ ᱠᱚ ᱫᱚᱦᱚᱭ ᱛᱟᱭᱟ᱾ ᱚᱱᱟ ᱫᱚ ᱛᱚᱨᱡᱚᱢᱟ ᱛᱮ ᱟᱵᱚᱱ ᱛᱩᱞᱩᱡ ᱤᱥᱥᱚᱨ᱾ ᱟᱫᱚ ᱡᱳᱥᱮᱯ ᱡᱟᱹᱯᱤᱫ ᱠᱷᱚᱱᱮ ᱮᱵᱷᱮᱱ ᱮᱱ ᱠᱷᱟᱱ, ᱯᱨᱚᱵᱷᱩ ᱨᱮᱱ ᱫᱩᱛ ᱮ ᱢᱮᱛᱟᱫᱮ ᱞᱮᱠᱟ ᱠᱮᱫ ᱟᱭ᱾ ᱵᱟᱹᱦᱩ ᱛᱮᱫ ᱮ ᱟᱹᱜᱩ ᱠᱮᱫᱮᱭᱟ ᱟᱨ ᱠᱚᱲᱟ ᱜᱤᱫᱽᱨᱟᱹ ᱟᱹᱣᱨᱤᱭᱮ ᱡᱟᱱᱟᱢᱮ ᱦᱟᱹᱵᱤᱡ ᱵᱟᱭ ᱡᱚᱴᱮᱫ ᱞᱮᱫᱮᱭᱟ ᱟᱨ ᱩᱱᱤ ᱫᱚ ᱡᱤᱥᱩᱭᱮ ᱧᱩᱛᱩᱢ ᱠᱮᱫᱮᱭᱟ᱾ ᱡᱚᱦᱟᱨ᱾